ᱱᱚᱣᱟ ᱥᱴᱮᱴ ᱫᱚ ᱦᱟᱱᱟ ᱥᱴᱮᱴ ᱨᱮᱱ ᱵᱟᱭ ᱠᱩᱥᱤᱭᱟᱜᱼᱟ, ᱦᱟᱱᱟ ᱥᱴᱮᱴ ᱨᱮᱱ ᱫᱚ ᱱᱚᱣᱟ ᱥᱴᱮᱴ ᱨᱮᱱ ᱵᱟᱭ ᱠᱩᱥᱤᱭᱟᱜᱼᱟ᱾ ᱩᱱᱠᱤᱱ ᱛᱟᱞᱟᱨᱮ ᱵᱮᱢᱮᱡᱟᱞᱤ ᱫᱩᱞᱟᱹᱲ ᱪᱟᱵᱟᱣ ᱠᱟᱱᱟ᱾ ᱟᱪᱪᱷᱟ, ᱴᱷᱤᱠ ᱜᱮᱭᱟ, ᱢᱤᱫ ᱥᱴᱮᱴ ᱨᱮ ᱵᱟᱱᱟ ᱦᱚᱲ ᱠᱤᱱ ᱦᱮᱡ ᱮᱱᱟ, ᱢᱤᱫ ᱥᱴᱮᱴ ᱨᱮ ᱦᱮᱡ ᱞᱮᱱᱠᱷᱟᱱ ᱛᱟᱭᱚᱢ ᱛᱮ ᱢᱮᱱᱟ, ᱦᱟᱹᱱᱤᱴᱟᱜ ᱡᱟᱹᱛ ᱫᱚ ᱵᱟᱭ ᱴᱷᱤᱠᱟ, ᱱᱩᱭᱴᱟᱜ ᱡᱟᱹᱛ ᱫᱚ ᱵᱟᱭ ᱴᱷᱤᱠᱟ᱾ ᱡᱟᱹᱛ ᱡᱟᱹᱛ ᱛᱟᱞᱟᱨᱮ ᱵᱮᱢᱮᱡᱟᱞᱤ ᱫᱩᱞᱟᱹᱲ ᱵᱟᱹᱱᱩᱜᱼᱟ᱾ ᱡᱟᱹᱛ ᱨᱮ ᱦᱮᱡ ᱞᱮᱱᱠᱷᱟᱱ ᱛᱟᱭᱚᱢ ᱛᱮ, ᱟᱛᱳ ᱨᱮ ᱦᱮᱡ ᱞᱮᱱᱠᱷᱟᱱ ᱚᱸᱰᱮ ᱢᱮᱱᱟ, ᱦᱟᱱᱟᱴᱟᱜ ᱟᱛᱳ ᱵᱟᱝ ᱴᱷᱤᱠᱟ, ᱟᱨ ᱟᱞᱮᱭᱟᱜ ᱟᱛᱳ ᱫᱚ ᱴᱷᱤᱠ ᱜᱮᱭᱟ᱾ ᱩᱱᱠᱤᱱ ᱟᱛᱳ ᱟᱛᱳ ᱠᱤᱱ ᱧᱟᱯᱟᱢᱚᱜᱼᱟ, ᱛᱟᱯᱟᱢᱚᱜᱼᱟ, ᱚᱸᱰᱮ ᱦᱚᱸ ᱜᱚᱲᱵᱚᱲ᱾ ᱚᱸᱰᱮ ᱟᱛᱳ ᱨᱮ ᱦᱮᱡ ᱞᱮᱱᱠᱷᱟᱱ ᱢᱤᱫ ᱟᱛᱳ ᱨᱮᱱ ᱠᱤᱱ ᱡᱩᱫᱤ ᱠᱤᱱ ᱧᱟᱯᱟᱢ ᱞᱮᱱᱠᱷᱟᱱ ᱦᱟᱹᱱᱤᱴᱟᱜ ᱜᱷᱟᱨᱚᱸᱡᱽ ᱨᱮᱱ ᱫᱚ ᱵᱟᱭ ᱴᱷᱤᱠᱟ ᱟᱨ ᱱᱩᱭᱴᱟᱜ ᱜᱷᱟᱨᱚᱸᱡᱽ ᱨᱮᱱ ᱫᱚ ᱵᱟᱭ ᱴᱷᱤᱠᱟ᱾ ᱩᱱᱠᱤᱱ ᱦᱟᱱᱟ ᱜᱷᱟᱨᱚᱸᱡᱽ ᱱᱟᱣᱟ ᱜᱷᱟᱨᱚᱸᱡᱽ ᱨᱮᱱ, ᱚᱱᱟ ᱛᱟᱞᱟᱨᱮ ᱵᱟᱹᱱᱩᱜᱼᱟ ᱫᱩᱞᱟᱹᱲ᱾ ᱚᱠᱟ ᱴᱷᱮᱡ ᱛᱚᱵᱮ ᱫᱩᱞᱟᱹᱲ ᱫᱚ ᱢᱮᱱᱟᱜᱼᱟ? ᱫᱩᱞᱟᱹᱲ ᱫᱤᱥᱚᱢ ᱨᱮᱦᱚᱸ ᱵᱟᱹᱱᱩᱜᱼᱟ, ᱥᱴᱮᱴ ᱨᱟᱡᱽᱡᱚ ᱨᱮᱦᱚᱸ ᱵᱟᱹᱱᱩᱜᱼᱟ, ᱡᱟᱹᱛ ᱨᱮᱦᱚᱸ ᱵᱟᱹᱱᱩᱜᱼᱟ, ᱦᱟᱱᱟ ᱜᱷᱟᱨᱚᱸᱡᱽ ᱱᱚᱣᱟ ᱜᱷᱟᱨᱚᱸᱡᱽ ᱨᱮᱦᱚᱸ ᱵᱟᱹᱱᱩᱜᱼᱟ᱾ ᱜᱷᱟᱨᱚᱸᱡᱽ ᱨᱮ ᱦᱮᱡ ᱞᱮᱱᱠᱷᱟᱱ ᱩᱱᱤ ᱫᱚ ᱟᱡ ᱫᱟᱫᱟ ᱵᱟᱭ ᱴᱷᱤᱠᱟ, ᱟᱡ ᱵᱚᱭᱦᱟ ᱵᱟᱭ ᱴᱷᱤᱠᱟ, ᱟᱡ ᱵᱟᱵᱟ ᱵᱟᱭ ᱴᱷᱤᱠᱟ, ᱟᱡ ᱜᱚᱜᱚ ᱵᱟᱭ ᱴᱷᱤᱠᱟ, ᱦᱟᱱᱦᱟᱨ ᱛᱮ ᱵᱟᱭ ᱴᱷᱤᱠᱟ, ᱦᱚᱧᱦᱟᱨ ᱛᱮ ᱵᱟᱭ ᱴᱷᱤᱠᱟ, ᱵᱟᱹᱦᱩ ᱠᱩᱲᱤ ᱵᱟᱭ ᱴᱷᱤᱠᱟ, ᱠᱤᱢᱤᱱ ᱛᱮ ᱵᱟᱭ ᱴᱷᱤᱠᱟ, ᱟᱠᱚ ᱜᱷᱟᱨᱚᱸᱡᱽ ᱛᱟᱞᱟ ᱨᱮᱦᱚᱸ ᱵᱟᱹᱱᱩᱜᱼᱟ᱾ ᱠᱟᱱᱟ ᱥᱮ ᱵᱟᱝ ᱠᱟᱱᱟ? ᱦᱟᱞᱮᱞᱩᱭᱟ᱾ ᱦᱟᱞᱮᱞᱩᱭᱟ᱾ ᱥᱟᱹᱨᱤ ᱜᱤᱧ ᱨᱚᱲ ᱮᱫᱟ? ᱦᱟᱞᱮᱞᱩᱭᱟ᱾ ᱟᱸᱡᱚᱢᱮᱫ ᱠᱟᱱ ᱜᱮᱭᱟ ᱯᱮ? ᱟᱸᱡᱚᱢ ᱜᱮ? ᱥᱮ ᱢᱮᱱᱫᱟ, ᱚᱠᱟ ᱨᱮᱭᱟᱜ ᱠᱟᱛᱷᱟ ᱱᱚᱰᱮ ᱱᱩᱭ ᱯᱟᱥᱴᱚᱨ ᱮ ᱟᱹᱜᱩ ᱠᱟᱜ? ᱚᱠᱟ ᱠᱷᱚᱡ ᱦᱮᱡ ᱮᱱᱟ, ᱚᱠᱟ ᱨᱮᱭᱟᱜ ᱠᱟᱛᱷᱟᱭ ᱟᱹᱜᱩ ᱠᱟᱜ? ᱢᱟᱥᱮ ᱟᱪᱪᱷᱟ ᱵᱚᱱ ᱯᱟᱲᱦᱟᱣ ᱞᱮᱜᱮ᱾ ᱚᱠᱟᱴᱟᱜ ᱤᱭᱟᱹ, ᱠᱚᱞᱚᱥᱤ, ᱚᱠᱟᱴᱟᱜ ᱠᱚ ᱯᱨᱳᱜᱨᱟᱢ ᱨᱮ, ᱡᱚᱛᱚ ᱦᱚᱲ ᱴᱷᱮᱱ ᱯᱨᱳᱜᱨᱟᱢ ᱢᱮᱱᱟᱜ ᱜᱮᱭᱟ ᱥᱮ ᱵᱟᱝ? ᱠᱚᱞᱚᱥᱤ ᱠᱚ ᱞᱟᱹᱜᱤᱫ ᱯᱟᱣᱞᱚ ᱟᱯᱚᱥᱛᱚᱞ ᱮ ᱚᱞ ᱟᱠᱟᱫ, ᱠᱚᱞᱚᱥᱤ ᱢᱟᱱᱰᱮ ᱠᱚ ᱞᱟᱹᱜᱤᱫ ᱪᱤᱴᱷᱤ, ᱚᱱᱟ ᱨᱮᱭᱟᱜ ᱛᱮᱥᱟᱨᱟ ᱦᱟᱹᱴᱤᱧ ᱟᱨ ᱯᱟᱲᱦᱟᱣ ᱛᱮᱫ ᱫᱚ 14᱾ ᱦᱮᱸ, 3:14 ᱠᱷᱚᱱ᱾ ᱦᱟᱞᱮᱞᱩᱭᱟ᱾ ᱱᱚᱰᱮ ᱜᱮ ᱛᱟᱦᱮᱱ ᱯᱮ, ᱦᱳᱭ, ᱟᱞᱚᱯᱮ ᱡᱟᱦᱟᱸ ᱥᱮᱫ ᱦᱤᱡᱩᱜᱼᱟ᱾ ᱫᱩᱞᱟᱹᱲᱤᱭᱟᱹ ᱨᱮᱭᱟᱝ ᱤᱧ᱾ 14 ᱠᱷᱚᱱ᱾ ᱦᱮᱸ᱾ ᱟᱨ ᱚᱱᱟ ᱠᱚ ᱥᱟᱱᱟᱢ ᱪᱮᱛᱟᱱ ᱨᱮ, ᱟᱨ ᱚᱱᱟ ᱠᱚ ᱥᱟᱱᱟᱢ ᱪᱮᱛᱟᱱ ᱨᱮ ᱫᱩᱞᱟᱹᱲ ᱦᱚᱨᱚᱜ ᱡᱚᱝ ᱯᱮ᱾ ᱫᱩᱞᱟᱹᱲ ᱦᱚᱨᱚᱜ ᱡᱚᱝ ᱯᱮ᱾ ᱚᱱᱮ ᱚᱱᱟ ᱫᱚ ᱦᱟᱯᱳᱭ, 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 ᱦᱟᱯᱳᱭ᱾ ᱥᱟᱱᱟᱢ ᱪᱮᱛᱟᱱ ᱨᱮ᱾ ᱚᱱᱟ ᱪᱮᱛᱟᱱ ᱥᱮᱫ ᱡᱩᱫᱤ ᱟᱵᱚ ᱵᱚᱱ ᱧᱮᱞ ᱞᱮᱠᱷᱟᱱ, ᱚᱸᱰᱮ ᱟᱹᱰᱤ ᱩᱛᱟᱹᱨ ᱪᱤᱨᱩ ᱨᱮᱭᱟᱜ ᱡᱚ ᱠᱚ ᱢᱮᱱᱟᱜᱼᱟ᱾ ᱢᱮᱱᱫᱟᱭ, ᱟᱞᱚᱯᱮ, ᱥᱚᱨᱤ, ᱢᱟ ᱟᱪᱪᱷᱟ, ᱯᱟᱲᱦᱟᱣ ᱠᱟᱜ ᱢᱮ, 12 ᱠᱷᱚᱱ᱾ ᱛᱷᱚᱲᱟ ᱜᱟᱱ ᱯᱟᱲᱦᱟᱣ ᱠᱟᱜ᱾ ᱦᱮᱸ, 12 ᱠᱷᱚᱱ᱾ ᱢᱟ, ᱦᱟᱱᱛᱮ ᱧᱚᱜ ᱪᱟᱞᱟᱣ ᱠᱟᱛᱮ ᱤᱧ ᱯᱟᱲᱦᱟᱜ ᱠᱟᱱᱟ᱾ ᱥᱮ, ᱚ, ᱢᱮᱱᱟᱜᱼᱟ᱾ ᱢᱟ, 12᱾ ᱟᱫᱚ ᱤᱥᱚᱨ ᱨᱮᱱ ᱵᱟᱪᱷᱟᱣ ᱠᱚ᱾ ᱤᱥᱚᱨ ᱨᱮᱱ ᱵᱟᱪᱷᱟᱣ ᱠᱚ, ᱛᱟᱨ ᱢᱟᱱᱮ ᱤᱥᱟᱹᱭ ᱦᱚᱲ᱾ ᱥᱚᱱᱚᱛ ᱠᱚ ᱟᱨ ᱫᱩᱞᱟᱹᱲᱤᱭᱟᱹ ᱠᱚ᱾ ᱥᱚᱱᱚᱛ ᱠᱚ, ᱟᱨᱦᱚᱸ ᱢᱮᱱᱫᱟ ᱥᱚᱱᱚᱛ ᱠᱚ ᱟᱨ ᱫᱩᱞᱟᱹᱲᱤᱭᱟᱹ ᱠᱚ᱾ ᱦᱩᱭᱟᱹᱛᱮ᱾ ᱦᱩᱭᱟᱹᱛᱮ᱾ ᱢᱟᱭᱟ ᱢᱚᱱ᱾ ᱢᱟᱭᱟ ᱢᱚᱱ᱾ ᱥᱩᱥᱴᱚᱯ᱾ ᱥᱩᱥᱴᱚᱯ, ᱢᱟᱭᱟ ᱢᱚᱱ, ᱥᱩᱥᱴᱚᱯ᱾ ᱥᱩᱥᱴᱚᱯ ᱢᱚᱱ᱾ ᱥᱩᱥᱴᱚᱯ ᱢᱚᱱ᱾ ᱱᱤᱫᱷᱟᱹᱱ᱾ ᱱᱤᱫᱷᱟᱹᱱ᱾ ᱢᱟᱹᱦᱤᱨ᱾ ᱢᱟᱹᱦᱤᱨ᱾ ᱥᱚᱵᱚᱨᱤ᱾ ᱥᱚᱵᱚᱨᱤ᱾ ᱦᱚᱨᱚᱜ ᱡᱚᱝ ᱯᱮ᱾ ᱦᱚᱨᱚᱜ ᱡᱚᱝ ᱯᱮ᱾ ᱱᱚᱰᱮ ᱢᱮᱱᱫᱟ ᱢᱟᱹᱦᱤᱨ, ᱱᱤᱫᱷᱟᱹᱱ, ᱥᱚᱵᱚᱨᱤ ᱦᱚᱨᱚᱜ ᱡᱚᱝ ᱯᱮ᱾ ᱦᱮᱸ, ᱟᱨᱦᱚᱸ ᱚᱱᱛᱮ᱾ ᱥᱟᱯᱷᱟᱣ᱾ ᱥᱟᱯᱷᱟᱣ᱾ ᱟᱨ᱾ ᱟᱨ᱾ ᱤᱯᱤᱠᱟᱹᱜ ᱯᱮ᱾ ᱤᱠᱤᱯᱟᱹᱜ, ᱥᱚᱨᱤ, ᱥᱚᱨᱤ, ᱦᱤᱱᱫᱤ, ᱥᱟᱱᱛᱟᱲᱤ ᱛᱮ ᱢᱮᱱᱫᱟ᱾ ᱤᱯᱤᱠᱟᱹᱜ ᱯᱮ᱾ ᱤᱠᱤᱯᱟᱹᱜ᱾ ᱤᱯᱤᱠᱟᱹᱜ ᱯᱮ᱾ ᱤᱯᱤᱠᱟᱹᱜ ᱯᱮ, ᱦᱮᱸ, ᱤᱯᱤᱠᱟᱹᱜ ᱯᱮ᱾ ᱤᱯᱤᱠᱟᱹᱜ ᱯᱮ, ᱵᱟᱥ, ᱮᱸᱰᱮ ᱦᱟᱹᱵᱤᱡ ᱜᱮ, ᱟᱹᱰᱤ ᱵᱟᱹᱧ ᱨᱚᱲ ᱫᱟᱲᱮᱭᱟᱜ ᱠᱟᱱᱟ, ᱴᱷᱤᱠ ᱜᱮᱭᱟ, ᱢᱟ, ᱫᱩᱲᱩᱵ ᱢᱮ᱾ ᱟᱨ ᱥᱟᱯᱟᱦᱟᱣ ᱟᱨ ᱤᱯᱤᱠᱟᱹᱜ ᱯᱮ᱾ ᱪᱮᱫ ᱞᱮᱠᱟ ᱢᱟᱹᱥᱤᱭᱟᱜ ᱤᱠᱟᱹᱣ ᱠᱟᱜ ᱯᱮ, ᱤᱯᱤᱠᱟᱹᱜ ᱯᱮ᱾ ᱱᱚᱣᱟ ᱫᱚ ᱫᱚᱥᱟᱨ ᱟᱨ ᱛᱮᱥᱟᱨ ᱨᱮᱭᱟᱜ ᱵᱤᱥᱚᱭ ᱠᱟᱱᱟ᱾ ᱢᱮᱱᱫᱟᱭ, ᱚᱱᱟ ᱪᱮᱛᱟᱱ, ᱱᱚᱣᱟ ᱠᱷᱚᱱ ᱪᱮᱛᱟᱱ ᱨᱮ ᱟᱨᱦᱚᱸᱧ ᱢᱮᱱᱫᱟ, ᱫᱩᱞᱟᱹᱲ ᱦᱚᱨᱚᱜ ᱡᱚᱝ ᱯᱮ᱾ ᱟᱵᱚ ᱢᱟ ᱦᱟᱱᱦᱟᱨ ᱦᱚᱧᱦᱟᱨ ᱠᱤᱱ ᱡᱷᱚᱜᱽᱲᱟ ᱞᱮᱱᱠᱷᱟᱱ ᱮᱠᱟ ᱛᱤᱱᱟᱹᱜ ᱢᱟᱹᱦᱱᱟᱹ ᱪᱚᱝ ᱢᱮᱱᱟᱭ ᱜᱮ, ᱟᱹᱣᱨᱤ ᱵᱷᱮᱜᱟᱨᱚᱜ ᱦᱟᱹᱵᱤᱡ᱾ ᱟᱯᱟᱛ ᱛᱮ ᱦᱚᱯᱚᱱ ᱛᱮᱱ ᱵᱟᱹᱠᱤᱱ ᱵᱮᱸᱜᱮᱫ ᱧᱟᱯᱟᱢ ᱡᱚᱝᱟᱱᱟ᱾ ᱵᱚᱞᱮ ᱦᱟᱹᱱᱤ ᱵᱟᱭ ᱩᱲᱟ, ᱱᱟᱹᱭ ᱦᱚᱸ ᱢᱮᱱᱟ ᱦᱟᱹᱱᱤ ᱵᱟᱭ ᱩᱲᱟ, ᱚᱠᱚᱭᱴᱟᱜ ᱵᱟᱝ ᱵᱟᱭ ᱩᱲ? ᱤᱯᱤᱠᱟᱹ ᱜᱮ ᱵᱟᱹᱱᱩᱜ ᱫᱩᱞᱟᱹᱲᱤᱭᱟᱹ᱾ ᱟᱨ ᱯᱨᱚᱵᱷᱩ ᱠᱚᱭ ᱡᱚᱝ ᱨᱮ ᱟᱵᱚ ᱵᱚᱱ ᱠᱚᱭᱟ, ᱮ ᱯᱨᱚᱵᱷᱩ, ᱪᱮᱫ ᱞᱮᱠᱟ ᱟᱞᱮ ᱦᱚᱸᱞᱮ ᱤᱠᱟᱹ ᱠᱟᱛᱟ ᱠᱚ ᱠᱟᱱᱟ, ᱚᱱᱠᱟ ᱜᱮ ᱤᱠᱟᱹ ᱠᱟᱠᱚ, ᱟᱞᱮ ᱦᱚᱸ ᱤᱠᱟᱹ ᱠᱟᱞᱮ ᱢᱮ᱾ ᱮᱲᱮ ᱤᱫᱤ ᱠᱟᱱᱟ ᱤᱥᱚᱨ᱾ ᱟᱹᱰᱤ ᱠᱟᱡᱟᱠ ᱢᱤᱫ ᱨᱚᱠᱚᱢ ᱯᱨᱚᱵᱷᱩ ᱠᱚᱭ ᱡᱚᱝᱟ, ᱫᱟᱠᱟ ᱡᱚᱢ ᱥᱚᱢᱚᱭ ᱦᱚᱸ ᱯᱨᱚᱵᱷᱩ ᱠᱚᱭ ᱡᱚᱝ, ᱜᱤᱨᱡᱟᱹ ᱥᱚᱢᱚᱭ ᱦᱚᱸ ᱯᱨᱚᱵᱷᱩ ᱠᱚᱭ ᱡᱚᱝ, ᱡᱟᱦᱟᱸ ᱛᱤᱨᱮ ᱚᱱᱟ ᱢᱩᱠᱷᱚᱥᱛᱚ ᱢᱮᱱᱟᱜ, ᱟᱹᱰᱤ ᱟᱞᱜᱟ᱾ ᱮ ᱯᱨᱚᱵᱷᱩ, ᱪᱮᱫ ᱞᱮᱠᱟᱧ ᱤᱠᱟᱹ ᱠᱟᱛᱟ ᱠᱚ ᱠᱟᱱᱟ, ᱟᱞᱮ ᱞᱮ ᱤᱠᱟᱹ ᱠᱟᱛᱟ ᱠᱚ ᱠᱟᱱᱟ, ᱚᱱᱠᱟ ᱜᱮ ᱟᱞᱮ ᱦᱚᱸ ᱤᱠᱟᱹ ᱠᱟᱛᱟ ᱞᱮ᱾ ᱟᱨ ᱩᱱᱤ ᱢᱤᱫ ᱪᱟᱸᱫᱳ ᱠᱷᱚᱱ ᱵᱟᱭ ᱨᱚᱲᱟᱭ ᱠᱟᱱᱟ᱾ ᱠᱮᱥ ᱡᱚᱝᱟᱱ ᱠᱟᱱᱟ ᱠᱚ, ᱞᱟᱹᱞᱤᱥ ᱡᱚᱝᱟᱱ ᱠᱟᱱᱟ ᱠᱚ, ᱥᱤᱢᱟᱹ ᱴᱷᱮᱞᱟᱣ, ᱟᱨ ᱟᱭᱢᱟ ᱞᱮᱠᱟᱱᱟᱜ ᱫᱩᱞᱟᱹᱲ ᱜᱮ ᱵᱟᱹᱱᱩᱜᱼᱟ ᱫᱩᱞᱟᱹᱲᱤᱭᱟᱹ ᱫᱷᱟᱹᱨᱛᱤ ᱨᱮ᱾ ᱦᱟᱞᱮᱞᱩᱭᱟ, ᱦᱟᱞᱮᱞᱩᱭᱟ᱾ ᱛᱚ ᱛᱮᱦᱮᱧ ᱫᱚ ᱵᱷᱟᱹᱜᱟᱱᱤᱡ ᱠᱟᱱᱟᱢ, ᱛᱮᱦᱮᱧ ᱫᱚ ᱟᱢ ᱫᱚ ᱫᱩᱞᱟᱹᱲ ᱦᱚᱨᱚᱜ ᱠᱟᱛᱮᱢ ᱪᱟᱞᱟᱜᱼᱟ᱾ ᱛᱮᱦᱮᱧ ᱫᱚ ᱡᱚᱛᱚ ᱞᱮᱠᱟᱱᱟᱜ ᱵᱮᱥᱞᱩᱠ ᱛᱮᱦᱮᱧ ᱱᱚᱰᱮ ᱜᱮᱢ ᱵᱟᱹᱜᱤ ᱦᱚᱴᱚᱣᱟᱜᱼᱟ᱾ ᱤᱱᱟᱹ ᱛᱟᱭᱱᱚᱢ ᱧᱮᱞ ᱢᱮ, ᱟᱢᱟᱜ ᱜᱷᱟᱨᱚᱸᱡᱽ ᱨᱮ, ᱟᱢᱨᱮᱱ ᱜᱤᱫᱽᱨᱟᱹ ᱠᱚᱨᱮ, ᱟᱢ ᱨᱮ ᱵᱷᱚᱨ ᱦᱤᱡᱩᱜ ᱠᱟᱱᱟ ᱥᱮ ᱵᱟᱝ? ᱪᱮᱫᱟᱜ ᱫᱚ ᱫᱩᱞᱟᱹᱲᱤᱭᱟᱹ ᱛᱮᱦᱮᱧ ᱟᱵᱚ ᱨᱮᱸᱜᱮᱡ ᱪᱟᱵᱟᱣ ᱠᱟᱱᱟ, ᱪᱟᱢᱠᱟ ᱰᱟᱹᱠᱩᱨ ᱪᱟᱵᱟᱣ ᱠᱟᱱᱟ, ᱫᱩᱞᱟᱹᱲ ᱵᱟᱹᱱᱩᱜᱼᱟ, ᱤᱥᱚᱨᱟᱜ ᱫᱩᱞᱟᱹᱲ ᱵᱟᱹᱱᱩᱜᱼᱟ, ᱥᱟᱭᱛᱟᱱ ᱟᱹᱛ ᱮ ᱧᱟᱢᱮᱫ ᱠᱟᱱᱟ᱾ ᱫᱩᱞᱟᱹᱲ ᱵᱟᱹᱱᱩᱜᱼᱟ, ᱫᱩᱞᱟᱹᱲ ᱪᱟᱵᱟᱣ ᱠᱟᱱᱟ, ᱚᱠᱟ ᱨᱮᱜᱮ ᱫᱩᱞᱟᱹᱲ ᱵᱟᱹᱱᱩᱜᱼᱟ᱾ ᱚᱱᱟ ᱢᱟ ᱫᱷᱟᱹᱨᱛᱤ ᱨᱮᱧ ᱢᱮᱱ ᱠᱮᱫ, ᱫᱤᱥᱚᱢ ᱫᱤᱥᱚᱢ ᱟᱨ ᱨᱟᱡᱽᱡᱚ ᱨᱟᱡᱽᱡᱚ ᱟᱨ ᱦᱟᱱᱟ ᱟᱹᱛᱩ ᱱᱚᱣᱟ ᱟᱹᱛᱩ ᱟᱨ ᱦᱟᱱᱟ ᱜᱷᱟᱨᱚᱸᱡᱽ ᱱᱟᱣᱟ ᱜᱷᱟᱨᱚᱸᱡᱽ, ᱟᱨᱦᱚᱸ ᱢᱤᱫ ᱜᱷᱟᱨᱚᱸᱡᱽ, ᱛᱮᱦᱮᱧ ᱠᱟᱹᱞᱤᱥᱤᱭᱟᱹ ᱨᱮᱦᱚᱸ ᱫᱩᱞᱟᱹᱲ ᱪᱟᱵᱟᱣ ᱠᱟᱱᱟ᱾ ᱦᱟᱞᱮᱞᱩᱭᱟ᱾ ᱛᱮᱦᱮᱧ ᱠᱟᱹᱞᱤᱥᱤᱭᱟᱹ ᱨᱮᱦᱚᱸ ᱫᱩᱞᱟᱹᱲ ᱪᱟᱵᱟᱣ ᱠᱟᱱᱟ, ᱫᱩᱞᱟᱹᱲᱤᱭᱟᱹ᱾ ᱠᱟᱹᱞᱤᱥᱤᱭᱟᱹ ᱨᱮᱦᱚᱸ ᱫᱩᱞᱟᱹᱲ ᱵᱟᱹᱱᱩᱜᱼᱟ᱾ ᱠᱟᱹᱞᱤᱥᱤᱭᱟᱹ ᱨᱮᱦᱚᱸ ᱵᱮᱱᱮᱵᱟᱹᱨᱤ᱾ ᱟᱨ ᱡᱟᱨ ᱠᱟᱨᱚᱱ ᱛᱮ ᱛᱮᱦᱮᱧ ᱫᱩᱱᱤᱭᱟᱹ ᱨᱮᱭᱟᱜ ᱰᱮᱱᱳᱢᱤᱱᱮᱥᱚᱱ ᱵᱮᱱᱟᱣ ᱠᱟᱱᱟ, ᱫᱚᱞ ᱵᱮᱱᱟᱣ ᱠᱟᱱᱟ᱾ ᱵᱟᱭᱵᱮᱞ ᱢᱟ ᱚᱠᱚᱭ ᱜᱮ ᱵᱟᱝ ᱯᱟᱲᱦᱟᱣ, ᱵᱟᱥ ᱟᱹᱱ ᱨᱮᱭᱟᱜ ᱠᱟᱛᱷᱟ ᱛᱮ ᱪᱟᱞᱟᱜᱼᱟ, ᱟᱹᱱ ᱨᱮ ᱦᱟᱲᱚᱢ᱾ ᱚᱠᱚᱭ ᱜᱮ ᱵᱟᱝ, ᱥᱚᱢᱚᱭ ᱵᱟᱹᱱᱩᱜᱼᱟ, ᱡᱚᱛᱚ ᱦᱚᱲ ᱜᱮ ᱵᱮᱥᱛᱚ ᱦᱚᱲ᱾ ᱦᱟᱞᱮᱞᱩᱭᱟ᱾ ᱫᱩᱞᱟᱹᱲᱤᱭᱟᱹ, ᱫᱩᱞᱟᱹᱲ ᱠᱟᱹᱞᱤᱥᱤᱭᱟᱹ ᱨᱮᱦᱚᱸ ᱪᱟᱵᱟᱣ ᱠᱟᱱᱟ, ᱢᱟᱹᱥᱤ ᱨᱮᱱ ᱦᱚᱲ ᱠᱚᱴᱷᱮᱱ ᱦᱚᱸ ᱪᱟᱵᱟᱣ ᱠᱟᱱᱟ᱾ ᱵᱟᱹᱱᱩᱜᱼᱟ ᱫᱩᱞᱟᱹᱲ, ᱚᱠᱟ ᱨᱮᱦᱚᱸ ᱫᱩᱞᱟᱹᱲ ᱵᱟᱹᱱᱩᱜᱼᱟ᱾ ᱮᱠᱮᱱ ᱫᱩᱞᱟᱹᱲ ᱡᱩᱫᱤ ᱢᱮᱱᱟᱜ ᱠᱷᱟᱡ, ᱥᱣᱟᱨᱛᱷᱤ ᱫᱩᱞᱟᱹᱲ, ᱤᱧ ᱡᱩᱫᱤᱢ ᱤᱢᱟᱹᱧ ᱠᱷᱟᱡ, ᱤᱧ ᱦᱚᱸᱧ ᱮᱢᱟᱢᱟ᱾ ᱤᱧ ᱡᱩᱫᱤᱢ ᱤᱢᱟᱹᱧ ᱠᱷᱟᱡ, ᱛᱷᱚᱲᱟᱢ ᱜᱚᱲᱚᱣᱟᱹᱧ ᱠᱷᱟᱡ, ᱟᱢ ᱦᱚᱸᱧ ᱜᱚᱲᱚ ᱟᱢᱟ᱾ ᱮᱠᱮᱱ ᱤᱧ ᱨᱮᱱ ᱠᱟᱱ ᱠᱷᱟᱱ, ᱛᱚᱵᱮ ᱟᱢᱤᱧ ᱫᱩᱞᱟᱹᱲ ᱢᱮᱭᱟ᱾ ᱮᱴᱟᱜ ᱦᱚᱲ ᱨᱮᱱ ᱫᱚ ᱵᱟᱹᱧ ᱫᱩᱞᱟᱹᱲᱮᱭᱟ᱾ ᱫᱩᱞᱟᱹᱲ ᱪᱟᱵᱟᱣ ᱟᱠᱟᱱᱟ᱾ ᱫᱩᱞᱟᱹᱲ ᱨᱟᱲᱮᱡ ᱟᱠᱟᱱᱟ᱾ ᱫᱩᱞᱟᱹᱲ ᱨᱮᱭᱟᱜ ᱢᱩᱪᱟᱹᱫ ᱥᱚᱢᱚᱭ ᱨᱮᱵᱚᱱ ᱦᱮᱡ ᱟᱠᱟᱱᱟ, ᱵᱟᱰᱟᱭ ᱠᱟᱜ ᱯᱮ᱾ ᱱᱚᱣᱟ ᱚᱠᱟᱴᱟᱜ ᱟᱵᱚ ᱴᱷᱮᱱ ᱧᱮᱞᱚᱜᱚᱜ ᱠᱟᱱ, ᱱᱚᱣᱟ ᱚᱠᱟᱴᱟᱜ ᱪᱤᱱᱦᱟᱹ ᱧᱮᱞᱚᱜ ᱠᱟᱱ, ᱱᱚᱣᱟ ᱫᱚ ᱢᱩᱪᱟᱹᱫ ᱥᱚᱢᱚᱭ ᱨᱮᱭᱟᱜ ᱪᱤᱱᱦᱟᱹ ᱠᱟᱱᱟ᱾ ᱫᱩᱞᱟᱹᱲ ᱪᱟᱵᱟᱣ ᱟᱠᱟᱱᱟ᱾ ᱤᱯᱤᱠᱟᱹ ᱫᱚ ᱪᱟᱵᱟᱣ ᱟᱠᱟᱱᱟ᱾ ᱟᱨ ᱚᱱᱟ ᱤᱭᱟᱹᱛᱮ ᱚᱠᱚᱭ ᱤᱠᱟᱹ ᱤᱯᱤᱠᱟᱹ ᱵᱟᱹᱱᱩᱜ ᱛᱟᱭ, ᱩᱱᱤ ᱫᱚ ᱟᱞᱚᱭ ᱟᱥᱚᱜ ᱢᱟ ᱥᱮᱨᱢᱟ ᱨᱟᱡᱽ ᱮ ᱪᱟᱞᱟᱜ ᱢᱟ᱾ ᱮᱱᱛᱮ ᱤᱥᱚᱨ ᱡᱩᱫᱤ ᱟᱢ ᱵᱟᱭ ᱤᱠᱟᱹ ᱠᱟᱢ ᱠᱷᱟᱱ, ᱛᱮᱦᱮᱧ ᱫᱤᱥᱟᱹ ᱠᱟᱜ ᱯᱮ, ᱤᱥᱚᱨ ᱡᱩᱫᱤ ᱟᱢ ᱵᱟᱭ ᱤᱠᱟᱹ ᱠᱟᱢ ᱠᱷᱟᱱ, ᱛᱚᱵᱮ ᱦᱟᱸᱰᱮ ᱫᱚ ᱵᱟᱢ ᱥᱮᱱ ᱫᱟᱲᱮᱭᱟᱜᱼᱟ᱾ ᱮᱠᱮᱱ ᱩᱱᱤᱭᱟᱜ ᱫᱟᱭᱟ ᱛᱮᱜᱮ, ᱮᱠᱮᱱ ᱩᱱᱤ ᱟᱢ ᱤᱠᱟᱹ ᱠᱟᱢ ᱨᱮᱭᱟᱜ ᱡᱳᱨ ᱢᱮᱱᱟᱜᱼᱟ᱾ ᱟᱨ ᱚᱱᱠᱟᱱᱟᱜ ᱪᱟᱹᱵᱤ ᱠᱟᱹᱴᱷᱤ ᱜᱮ ᱮᱢ ᱠᱟᱜ ᱤᱥᱚᱨ ᱵᱟᱵᱟ, ᱟᱢ ᱢᱤᱫ ᱦᱚᱲ ᱤᱠᱟᱹ ᱠᱟᱭ ᱢᱮ, ᱛᱚᱵᱮ ᱟᱢᱟᱜ ᱠᱟᱹᱭ ᱫᱚ ᱤᱠᱟᱹᱜ ᱛᱟᱢᱟ᱾ ᱟᱢ ᱡᱩᱫᱤ ᱡᱟᱦᱟᱸᱭ ᱵᱟᱢ ᱤᱠᱟᱹ ᱠᱟᱭ ᱠᱷᱟᱡ, ᱛᱚᱵᱮ ᱟᱢ ᱛᱮᱜᱮ ᱟᱢ ᱫᱚᱢ ᱛᱟᱞᱟ ᱵᱚᱱᱫᱚᱭᱮᱱᱟ, "ᱮ ᱵᱟᱵᱟ, ᱤᱧ ᱦᱚᱸ ᱟᱞᱚᱢ ᱤᱠᱟᱹ ᱠᱟᱹᱧᱟ, ᱮᱱᱛᱮ ᱦᱚᱲ ᱵᱟᱹᱧ ᱤᱠᱟᱹ ᱠᱟᱭ ᱠᱟᱱᱟ᱾" ᱵᱟᱭᱵᱮᱞ ᱨᱮ ᱟᱹᱰᱤ ᱯᱩᱥᱴᱟᱹᱣ ᱢᱮᱱᱫᱟ᱾ ᱢᱟ, ᱱᱟᱥᱮᱭᱟᱜ ᱵᱚᱱ ᱯᱟᱲᱦᱟᱣ ᱫᱟᱲᱮᱭᱟᱜᱼᱟ, ᱢᱟᱥᱮ, ᱢᱟᱛᱷᱟᱭ ᱵᱷᱟᱜᱮ ᱥᱚᱢᱵᱟᱫ 5ᱭᱟᱜ ᱯᱟᱥᱮᱡ᱾ 5ᱭᱟᱜ ᱫᱚ ᱵᱟᱝ᱾ 6ᱭᱟᱜ ᱨᱮᱭᱟᱜ 14 ᱠᱟᱹᱞᱤ᱾ 6ᱭᱟᱜ ᱨᱮᱭᱟᱜ 14 ᱠᱟᱹᱞᱤ᱾ 15 ᱨᱮᱭᱟᱜ 14 ᱠᱟᱹᱞᱤ᱾ ᱵᱟᱝ, ᱢᱟᱛᱷᱟᱭ 6ᱭᱟᱜ ᱨᱮᱭᱟᱜ, 6 ᱦᱟᱹᱴᱤᱧ, 6 ᱨᱮᱭᱟᱜ 14᱾ ᱮᱱᱛᱮ ᱦᱚᱲ ᱠᱚᱣᱟᱜ ᱜᱷᱟᱹᱴ ᱠᱚᱯᱮ ᱤᱠᱟᱹ ᱞᱮᱛᱟ ᱠᱚ ᱠᱷᱟᱱ, ᱮᱱᱛᱮ ᱦᱚᱲ ᱠᱚᱣᱟᱜ ᱜᱷᱟᱹᱴ ᱠᱚᱯᱮ ᱤᱠᱟᱹ ᱞᱮᱛᱟ ᱠᱚ ᱠᱷᱟᱱ, ᱟᱯᱮ ᱨᱮᱱ ᱥᱮᱨᱢᱟ ᱵᱟᱵᱟ ᱦᱚᱸ, ᱟᱯᱮ ᱨᱮᱱ ᱥᱮᱨᱢᱟ ᱵᱟᱵᱟ ᱦᱚᱸ ᱟᱯᱮᱭᱟᱜ ᱮ ᱤᱠᱟᱹᱭ ᱛᱟᱯᱮᱭᱟ᱾ ᱟᱯᱮᱭᱟᱜ ᱮ ᱤᱠᱟᱹᱭ ᱛᱟᱯᱮᱭᱟ᱾ ᱳᱦᱳ ᱦᱳ᱾ ᱦᱚᱲᱟᱜ ᱮᱢ ᱤᱠᱟᱹ ᱞᱮᱛᱟᱭ ᱠᱷᱟᱱ ᱛᱚᱵᱮ ᱟᱹᱱᱤᱡ ᱥᱮ ᱟᱢᱨᱮᱱ ᱥᱮᱨᱢᱟ ᱵᱟᱵᱟ ᱤᱠᱟᱹᱭ ᱛᱟᱢᱟ᱾ ᱟᱨ ᱵᱟᱝᱠᱷᱟᱱ ᱚᱠᱟ ᱴᱷᱮᱡ? ᱤᱠᱲᱩᱢ ᱠᱟᱛᱮ ᱤᱠᱟᱹᱢ ᱠᱷᱚᱡᱚᱜ ᱨᱮᱦᱚᱸ, ᱛᱟᱵᱮᱨ ᱠᱟᱛᱮ ᱤᱠᱟᱹᱢ ᱠᱷᱚᱡᱚᱜ ᱨᱮᱦᱚᱸ ᱵᱟᱝ ᱦᱩᱭᱩᱜᱼᱟ᱾ ᱢᱮᱱᱫᱟ ᱦᱚᱲ ᱠᱚᱣᱟᱜ ᱜᱷᱟᱹᱴ ᱠᱚ ᱡᱩᱫᱤᱢ ᱤᱠᱟᱹ ᱞᱮᱛᱟᱭ ᱠᱷᱟᱱ, ᱟᱨ ᱦᱚᱲᱟᱜ ᱵᱷᱩᱞ ᱥᱟᱥᱟᱵ ᱨᱮᱢᱟ ᱮᱠ ᱱᱚᱢᱵᱚᱨ ᱠᱟᱱᱟ ᱵᱚᱱ, ᱱᱤᱡᱮᱨᱟᱜ ᱢᱟ ᱵᱟᱢ ᱧᱮᱞ ᱧᱟᱢ ᱜᱮ᱾ ᱦᱚᱲᱟᱜ ᱫᱚ ᱟᱹᱰᱤ ᱞᱟᱹᱴᱩ ᱞᱟᱹᱴᱩᱢ ᱧᱮᱞᱟ, ᱮᱠᱫᱚᱢ ᱴᱟᱲᱟᱝ ᱴᱷᱟᱯᱟᱝ ᱚᱸᱰᱮ ᱜᱮᱢ ᱛᱟᱹᱠᱤᱡᱚᱜᱼᱟ ᱩᱱᱤᱭᱟᱜ ᱵᱷᱩᱞ ᱧᱮᱞ ᱨᱮ᱾ ᱦᱟᱞᱮᱞᱩᱭᱟ᱾ ᱠᱟᱱᱟ ᱥᱮ ᱵᱟᱝ ᱠᱟᱱᱟ? ᱦᱚᱲᱟᱜ ᱫᱚ ᱟᱹᱰᱤ ᱞᱟᱹᱴᱩ ᱞᱟᱹᱴᱩᱢ ᱧᱮᱞ ᱧᱟᱢᱟ, ᱟᱢᱟᱜ ᱫᱚ ᱵᱟᱹᱱᱩᱜᱼᱟ ᱮᱠᱫᱚᱢ᱾ ᱟᱨ ᱚᱱᱟᱢ ᱥᱟᱵ ᱩᱨᱤᱡ ᱠᱟᱛᱟᱭᱟ, ᱟᱨ ᱚᱱᱟ ᱛᱟᱭᱚᱢ ᱛᱮ ᱡᱷᱚᱜᱽᱲᱟ, ᱟᱨ ᱚᱱᱟ ᱛᱟᱭᱚᱢ ᱵᱟᱯᱟᱠ, ᱚᱱᱟ ᱤᱭᱟᱹᱛᱮ ᱛᱟᱭᱚᱢ ᱛᱮ ᱵᱷᱮᱜᱟᱨ, ᱟᱨ ᱚᱱᱟ ᱤᱭᱟᱹᱛᱮ ᱧᱟᱯᱟᱢ ᱵᱟᱝ, ᱟᱨ ᱚᱱᱟᱛᱮ ᱠᱚᱭᱚᱜ ᱧᱟᱯᱟᱢ ᱵᱟᱝ, ᱦᱟᱱᱛᱮ ᱠᱷᱚᱱ ᱩᱱᱤ ᱦᱤᱡᱩᱜ ᱠᱟᱱ ᱮᱴᱟᱜ ᱥᱮᱫ ᱠᱚᱭᱚᱜ ᱠᱟᱛᱮ ᱯᱟᱨᱚᱢᱚᱜᱼᱟ᱾ ᱫᱩᱞᱟᱹᱲᱤᱭᱟᱹ, ᱫᱷᱟᱹᱨᱛᱤ ᱨᱮᱱ ᱦᱚᱲ ᱴᱷᱮᱱ ᱱᱚᱣᱟ ᱠᱚᱫᱚ ᱧᱟᱢᱚᱜᱚᱜ ᱡᱟᱹᱨᱩᱲᱟ᱾ ᱚᱠᱚᱭ ᱫᱚ ᱤᱥᱚᱨᱟᱜ ᱠᱟᱛᱷᱟ ᱵᱟᱠᱚ ᱵᱟᱰᱟᱭ, ᱚᱠᱚᱭ ᱫᱚ ᱡᱤᱥᱩ ᱢᱟᱹᱥᱤ ᱵᱟᱠᱚ ᱵᱟᱰᱟᱭ ᱠᱟᱫᱮ, ᱠᱟᱹᱞᱤᱥᱤᱭᱟ ᱨᱮᱱ ᱦᱚᱲ ᱴᱷᱮᱱ ᱫᱚ ᱵᱟᱝ᱾ ᱦᱟᱞᱮᱞᱩᱭᱟ᱾ ᱫᱩᱞᱟᱹᱲᱤᱭᱟᱹ, ᱵᱟᱭᱵᱮᱞ ᱮ ᱢᱮᱱᱮᱫ ᱠᱟᱱᱟ, ᱮᱠᱮᱱ ᱫᱷᱟᱹᱨᱛᱤ ᱨᱮ ᱞᱟᱹᱜᱤᱫ ᱤᱥᱟᱹᱭ ᱵᱚᱱ ᱦᱩᱭ ᱠᱟᱱ ᱠᱷᱟᱡ ᱫᱚ ᱮᱠᱮᱱ ᱟᱵᱚ ᱞᱮᱠᱟ ᱟᱵᱷᱟᱜᱽᱭᱚ ᱫᱚ ᱟᱨ ᱚᱠᱚᱭ ᱦᱚᱸ ᱵᱟᱝ ᱠᱟᱱᱟ ᱵᱚᱱ᱾ ᱮᱠᱮᱱ ᱫᱷᱟᱹᱨᱛᱤ ᱨᱮ ᱞᱟᱹᱜᱤᱫ ᱟᱵᱚᱣᱟᱜ ᱤᱥᱟᱹᱭᱚᱜ ᱡᱤᱥᱩ ᱢᱟᱹᱥᱤ ᱟᱛᱟᱝ ᱫᱚ ᱥᱮᱨᱢᱟ ᱦᱟᱹᱵᱤᱡ ᱥᱮᱴᱮᱨᱚᱜ ᱞᱟᱹᱜᱤᱫ, ᱱᱮᱰᱮ ᱞᱟᱹᱜᱤᱫ ᱫᱚ ᱵᱟᱝ᱾ ᱮᱠᱮᱱ ᱱᱮᱰᱮ ᱵᱷᱳᱨ ᱫᱚ ᱵᱟᱝ, ᱱᱮᱰᱮ ᱜᱮ ᱵᱷᱳᱨ ᱡᱩᱫᱤ ᱟᱢᱮᱢ ᱤᱥᱟᱹᱭ ᱠᱟᱱ ᱠᱷᱟᱱ, ᱢᱟᱹᱥᱤ ᱦᱚᱲ ᱠᱟᱱ ᱠᱷᱟᱱ, ᱛᱚᱵᱮ ᱟᱹᱣᱨᱤᱭᱟᱜ ᱜᱮᱛᱟᱢᱟ᱾ ᱦᱟᱞᱮᱞᱩᱭᱟ, ᱦᱟᱞᱮᱞᱩᱭᱟ᱾ ᱫᱩᱞᱟᱹᱲᱤᱭᱟᱹ, ᱢᱤᱫ ᱚᱠᱛᱮ ᱤᱧᱟᱹᱜ ᱡᱤᱭᱚᱱ ᱦᱚᱸ ᱚᱱᱠᱟ ᱛᱟᱦᱮᱸ ᱠᱟᱱᱟ᱾ ᱤᱧ ᱴᱷᱮᱱ ᱡᱚᱛᱚ ᱞᱮᱠᱟᱱᱟᱜ ᱵᱟᱹᱲᱤᱡᱟᱜ ᱛᱟᱦᱮᱸ ᱠᱟᱱᱟ᱾ ᱟᱨ ᱮᱱᱛᱷᱚᱱᱤ ᱵᱚᱭᱦᱟ ᱛᱩᱞᱩᱡ ᱫᱚ ᱧᱟᱯᱟᱢ ᱦᱩᱭ ᱠᱟᱱᱟ ᱞᱟᱦᱟ, ᱟᱹᱰᱤ ᱫᱤᱱ, ᱟᱹᱰᱤ ᱫᱤᱱ ᱨᱮ, ᱛᱷᱚᱲᱟ ᱛᱷᱚᱲᱟ ᱯᱟᱥᱮ ᱵᱟᱰᱟᱭ ᱛᱤᱧᱟᱹ ᱤᱧᱟᱹᱜ ᱮᱲᱮ ᱠᱚ, ᱠᱩᱢᱵᱽᱲᱩ ᱠᱚ᱾ ᱤᱧ ᱫᱚ ᱢᱤᱫ ᱫᱤᱱ ᱚᱱᱠᱟᱱ ᱦᱚᱲᱤᱧ ᱛᱟᱦᱮᱸ ᱠᱟᱱᱟ, ᱠᱩᱢᱵᱽᱲᱩ ᱦᱚᱲᱤᱧ ᱛᱟᱦᱮᱸ ᱠᱟᱱᱟ, ᱰᱟᱹᱠᱟᱹᱛᱤ ᱦᱚᱲᱤᱧ ᱛᱟᱦᱮᱸ ᱠᱟᱱᱟ᱾ ᱤᱧ ᱴᱷᱮᱱ ᱚᱱᱠᱟᱱᱟᱜ ᱦᱟᱛᱤᱭᱟᱨ ᱛᱟᱦᱮᱱ ᱠᱟᱱ ᱛᱟᱦᱮᱸᱫ, ᱵᱟᱱᱫᱩᱠ ᱛᱟᱦᱮᱱ ᱠᱟᱱ ᱛᱤᱧ ᱛᱟᱦᱮᱸᱫᱼᱟ᱾ ᱜᱚᱴᱟ ᱧᱤᱫᱟᱹ ᱜᱚᱥᱟᱭᱜᱟᱸᱣ ᱨᱤᱧ ᱫᱟᱬᱟ ᱵᱟᱲᱟᱭ ᱠᱟᱱ ᱛᱟᱦᱮᱸᱫᱼᱟ, ᱜᱚᱴᱟ ᱧᱤᱫᱟᱹ ᱦᱟᱺᱰᱤ ᱧᱩ ᱠᱟᱛᱮᱧ ᱫᱟᱬᱟ ᱵᱟᱲᱟᱭ ᱠᱟᱱ ᱛᱟᱦᱮᱸᱫᱼᱟ᱾ ᱟᱨ ᱱᱚᱝᱠᱟᱱ ᱦᱚᱲᱤᱧ ᱛᱟᱦᱮᱸ ᱠᱟᱱᱟ, ᱤᱧ ᱱᱚᱝᱠᱟ ᱤᱧᱟᱹᱜ ᱢᱚᱱ ᱤᱧ ᱦᱩᱫᱤᱥᱮᱫ ᱛᱟᱦᱮᱸᱫᱼᱟ, ᱤᱧ ᱧᱮᱞᱛᱮ ᱡᱮᱢᱚᱱ ᱡᱟᱦᱟᱸᱭ ᱦᱚᱲ ᱡᱩᱫᱤ ᱤᱧ ᱠᱚ ᱧᱮᱞ ᱞᱤᱧ ᱠᱷᱟᱱ ᱡᱮᱢᱚᱱ ᱠᱚ ᱛᱷᱟᱨ ᱛᱷᱟᱨᱟᱣ, ᱡᱮᱢᱚᱱ ᱱᱚᱝᱠᱟᱧ ᱦᱩᱫᱤᱥ ᱮᱫᱟ, ᱤᱧ ᱫᱚ ᱵᱚᱞᱮ ᱥᱮᱛᱟᱱ ᱞᱮᱠᱟ ᱱᱚᱝᱠᱟᱱ ᱦᱚᱲᱤᱧ ᱦᱩᱭᱩᱜ, ᱟᱨ ᱦᱚᱲ ᱡᱮᱢᱚᱱ ᱠᱚ ᱵᱚᱛᱚᱨ ᱛᱮᱠᱚ ᱰᱚᱵᱚᱜᱼᱟ᱾ ᱱᱚᱝᱠᱟᱱ ᱨᱟᱸᱜᱟᱣ ᱦᱚᱲᱤᱧ ᱛᱟᱦᱮᱸ ᱠᱟᱱᱟ, ᱵᱚᱞᱮ ᱤᱧᱟᱹᱜ ᱢᱚᱪᱟ ᱠᱷᱚᱱ ᱨᱚᱲ ᱡᱩᱫᱤ ᱩᱰᱩᱠ ᱞᱮᱱᱠᱷᱟᱱ ᱵᱟᱱᱫᱩᱠ ᱛᱮ ᱴᱷᱩ ᱛᱟᱵ ᱠᱮᱫᱮ ᱞᱮᱠᱟ ᱟᱹᱭᱠᱟᱹᱜᱼᱟ᱾